ᱚᱠᱟ ᱞᱮᱠᱟᱛᱮ ᱟᱵᱚ ᱦᱚᱲᱟᱜ ᱦᱚᱸ ᱢᱮᱱᱟᱜᱼᱟ ᱚᱞ ᱪᱤᱠᱤ ᱞᱤᱯᱤ, ᱟᱨ ᱫᱤᱠᱩ ᱦᱚᱸ ᱦᱤᱱᱫᱤ ᱞᱤᱯᱤ ᱦᱮᱱᱟᱜ ᱛᱟᱠᱚᱣᱟ, ᱦᱤᱱᱫᱤ ᱛᱮᱠᱚ ᱯᱟᱲᱦᱟᱜ ᱠᱟᱱᱟ, ᱥᱮ ᱵᱟᱝ? ᱟᱨ ᱩᱨᱫᱩ, ᱮᱱᱛᱮ ᱩᱱᱠᱩ ᱢᱩᱥᱞᱟᱹ ᱦᱚᱸ ᱩᱨᱫᱩ ᱞᱤᱯᱤ ᱦᱮᱱᱟᱜ ᱛᱟᱠᱚᱣᱟ᱾ ᱩᱨᱫᱩ ᱞᱤᱯᱤ ᱢᱮᱱᱟᱜ ᱛᱟᱠᱚᱣᱟ᱾ ᱟᱨ ᱱᱩᱠᱩ ᱱᱤᱛᱚᱜ ᱦᱤᱱᱫᱩᱣᱟᱜ ᱢᱮᱱᱫᱚ ᱦᱚᱸ ᱦᱤᱱᱫᱤ ᱢᱮᱱᱟᱜ ᱛᱟᱠᱚᱣᱟ᱾ ᱩᱱᱠᱩ ᱦᱚᱸ ᱢᱤᱫᱴᱮᱱ ᱞᱤᱯᱤ ᱠᱟᱱ ᱛᱟᱠᱚᱣᱟ᱾ ᱟᱨ ᱟᱵᱚᱣᱟᱜ, ᱦᱳᱭ, ᱟᱵᱚᱣᱟᱜ ᱦᱚᱸ ᱢᱤᱫᱴᱮᱱ ᱞᱤᱯᱤ ᱠᱟᱱᱟ᱾ ᱦᱚᱸᱜᱼᱚᱭ ᱚᱱᱟ ᱞᱤᱯᱤ ᱠᱟᱱᱟ, ᱱᱚᱜᱼᱚᱭ ᱚᱞ ᱪᱤᱠᱤ ᱞᱤᱯᱤ᱾ ᱱᱤᱭᱟᱹ ᱫᱚ ᱟᱵᱚᱣᱟᱜ ᱜᱚᱜᱚ ᱟᱲᱟᱝ ᱛᱮᱵᱚᱱ ᱨᱚᱲ ᱮᱫᱟ᱾ ᱱᱤᱛᱚᱜ ᱨᱚᱲ ᱮᱫᱟ, ᱤᱧ ᱨᱚᱲ ᱮᱫᱟ ᱛᱚ, ᱤᱧ ᱜᱚᱜᱚ ᱟᱲᱟᱝ ᱠᱟᱱᱟ᱾ ᱟᱨ ᱜᱚᱜᱚ ᱟᱲᱟᱝ ᱛᱮ ᱟᱢ ᱯᱟᱲᱦᱟᱣ ᱞᱮᱱᱠᱷᱟᱡ, ᱟᱨ ᱱᱤᱭᱟᱹ ᱛᱮᱢ ᱱᱚᱠᱨᱤ ᱞᱮᱱᱠᱷᱟᱱ, ᱪᱟᱹᱠᱨᱤ ᱞᱮᱱᱠᱷᱟᱡ, ᱛᱤᱱᱟᱹᱜ ᱱᱟᱯᱟᱭ ᱦᱩᱭᱩᱜᱼᱟ᱾ ᱟᱹᱰᱤ, ᱟᱹᱰᱤ ᱱᱟᱯᱟᱭ ᱠᱟᱛᱷᱟ᱾ ᱦᱮᱸ, ᱟᱨ ᱱᱤᱛᱚᱜ ᱤᱧ ᱧᱮᱞ ᱮᱫᱟ ᱱᱤᱭᱟᱹ ᱛᱮ ᱯᱩᱨᱱᱤᱭᱟ, ᱱᱤᱭᱟᱹ ᱰᱤᱥᱴᱨᱤᱠᱴ ᱥᱮ ᱱᱤᱭᱟᱹ, ᱦᱟᱱᱛᱮ ᱟᱞᱚ ᱢᱚᱡᱽ ᱜᱮ ᱟᱸᱡᱚᱢ ᱯᱮ ᱠᱟᱛᱷᱟ᱾ ᱱᱤᱭᱟᱹ ᱯᱩᱨᱱᱤᱭᱟ ᱰᱤᱥᱴᱨᱤᱠᱴ ᱟᱨ ᱱᱤᱭᱟᱹ ᱫᱷᱟᱢᱫᱟᱦᱟ ᱯᱨᱚᱠᱷᱚᱸᱰ᱾ ᱫᱷᱟᱢᱫᱟᱦᱟ ᱯᱨᱚᱠᱷᱚᱸᱰ ᱨᱮ ᱵᱚᱞᱮ ᱦᱚᱞᱟ ᱱᱩᱭ ᱵᱚᱭᱦᱟᱭ ᱚᱱᱟ ᱱᱤᱭᱟᱹ ᱚᱞ ᱪᱤᱠᱤ ᱠᱤᱛᱟᱹᱵ ᱮ ᱟᱹᱠᱷᱨᱤᱧ ᱮᱫᱟ, ᱠᱳᱭ ᱨᱮᱥᱯᱚᱱᱥ ᱜᱮ ᱵᱟᱠᱚ ᱟᱹᱭᱠᱟᱹᱣ ᱮᱫᱟ, ᱧᱟᱢ ᱮᱫᱟ᱾ ᱟᱭᱟᱜ ᱜᱚᱜᱚ ᱟᱲᱟᱝ ᱠᱳᱭ ᱨᱮᱥᱯᱚᱱᱥ ᱵᱟᱠᱚ ᱮᱢᱟᱣᱟᱜ ᱠᱟᱱᱟ᱾ ᱪᱮᱠᱟᱧ ᱯᱟᱲᱦᱟᱣᱟ? ᱥᱤᱢᱯᱚᱞ ᱜᱮᱭᱟ᱾ ᱱᱚᱜᱼᱚᱭ ᱧᱮᱞ ᱢᱮ, ᱪᱮᱛᱟᱱ ᱨᱮ ᱚᱞ ᱠᱟᱱᱟ, ᱞᱟᱛᱟᱨ ᱨᱮ ᱦᱚᱸ ᱦᱤᱱᱫᱤ ᱛᱮ ᱚᱞ ᱠᱟᱱᱟ᱾ ᱤᱱᱟᱹ ᱥᱚᱵᱫ ᱠᱟᱱ ᱜᱮᱭᱟ᱾ ᱟᱢ ᱦᱤᱱᱫᱤᱢ ᱯᱟᱲᱦᱟᱣ ᱠᱟᱱ ᱠᱷᱟᱡ ᱭᱟᱱᱤ ᱚᱞ ᱪᱤᱠᱤᱢ ᱯᱟᱲᱦᱟᱣ ᱠᱟᱫᱟ᱾ ᱟᱨᱟᱢ ᱛᱮ᱾ ᱥᱤᱢᱯᱚᱞ ᱜᱮᱭᱟ᱾ ᱪᱮᱫ ᱠᱟᱱᱟ? ᱚ ᱦᱮᱱᱟᱜᱼᱟ, ᱪᱮᱛᱟᱱ ᱚ ᱠᱟᱱᱟ, ᱚᱛ ᱠᱟᱱᱟ, ᱚᱛ ᱚᱞ ᱠᱟᱱᱟ ᱛᱚ, ᱪᱮᱛᱟᱱ ᱦᱚᱸ ᱚᱛ ᱠᱟᱱᱟ᱾ ᱚᱜ, ᱚᱝ, ᱚᱞ᱾ ᱟ, ᱟᱠ, ᱟᱡ, ᱟᱢ, ᱳ᱾ ᱤ, ᱤᱥ, ᱤᱦ, ᱤᱧ, ᱤᱨ᱾ ᱪᱮᱫ ᱞᱮᱠᱟ ᱚᱞ ᱦᱮᱱᱟᱜᱼᱟ, ᱚᱱᱠᱟ ᱪᱮᱛᱟᱱᱟᱜ ᱟᱢᱟᱜ ᱪᱮᱫ ᱞᱮᱠᱟ ᱦᱤᱱᱫᱤ ᱛᱮ ᱢᱮᱱᱟᱜᱼᱟ, ᱠᱚ, ᱠᱷᱚ, ᱚᱱᱠᱟ ᱜᱮ ᱢᱮᱱᱟᱜᱼᱟ᱾ ᱥᱟᱨᱟ ᱪᱮᱫ ᱥᱤᱥᱴᱮᱢ᱾ ᱡᱚᱛᱚ ᱥᱤᱥᱴᱮᱢ ᱚᱱᱠᱟ ᱢᱮᱱᱟᱜᱼᱟ, ᱥᱮ ᱵᱟᱝ? ᱟᱨ ᱞᱮᱠᱤᱱ ᱱᱚᱰᱮ ᱧᱮᱞᱚᱜ ᱠᱟᱱᱟ, ᱪᱤᱠᱟᱹᱧ ᱯᱟᱲᱦᱟᱣᱟ? ᱠᱩᱪᱷᱩ ᱱᱤᱝᱠᱟ ᱯᱟᱲᱦᱟᱣ, ᱱᱤᱭᱟᱹᱧ ᱧᱮᱞ ᱠᱟᱜ ᱠᱚ ᱯᱟᱲᱦᱟᱣ, ᱪᱤᱠᱟᱹᱧ ᱯᱟᱲᱦᱟᱣᱟ? ᱱᱤᱭᱟᱹ ᱱᱤᱝᱠᱟ ᱠᱚ ᱢᱮᱱᱟ᱾ ᱥᱟᱱᱟᱢᱟᱜ ᱚᱱᱟ ᱨᱮᱜᱮ ᱡᱚᱛᱚ ᱱᱤᱭᱟᱹ ᱢᱮᱱᱟᱜᱼᱟ, ᱚᱱᱩᱵᱟᱫ ᱢᱮᱱᱟᱜᱼᱟ᱾ ᱦᱤᱱᱫᱤ ᱛᱮ ᱚᱱᱩᱵᱟᱫ ᱢᱮᱱᱟᱜᱼᱟ, ᱵᱟᱝᱞᱟ ᱛᱮ ᱚᱱᱩᱵᱟᱫ ᱢᱮᱱᱟᱜᱼᱟ᱾ ᱥᱟᱱᱟᱢ ᱨᱮ᱾ ᱡᱚᱛᱚᱣᱟᱜ ᱢᱮᱱᱟᱜᱼᱟ᱾ ᱟᱨ ᱱᱤᱭᱟᱹᱢ ᱪᱮᱫ ᱞᱮᱠᱷᱟᱡ ᱚᱱᱟ ᱠᱷᱚᱱ ᱞᱟᱦᱟ ᱦᱟᱱᱛᱮ ᱪᱟᱞᱟᱜ ᱢᱮ᱾ ᱦᱮᱸ, ᱮᱱᱛᱮ ᱱᱤᱭᱟᱹᱢ ᱤᱭᱟᱹ ᱠᱮᱫᱟ, ᱟᱫᱚ ᱦᱟᱱᱛᱮ ᱟᱜᱮ ᱛᱮ ᱪᱟᱞᱟᱜ ᱢᱮ᱾ ᱱᱚᱜᱼᱚᱭ ᱟᱵᱚᱣᱟᱜ ᱦᱚᱸ ᱢᱮᱱᱟᱜᱼᱟ, ᱮᱠ, ᱫᱩ, ᱛᱤᱱ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱚᱱᱠᱟ ᱢᱮᱱᱟᱜ ᱛᱟᱵᱚᱱᱟ, ᱴᱷᱤᱠ ᱜᱮᱭᱟ, ᱟᱵᱚ ᱦᱚᱲ ᱛᱮ᱾ ᱵᱟᱵᱚᱱ ᱢᱮᱱ, ᱵᱟᱵᱚᱱ ᱯᱟᱲᱦᱟᱣ ᱵᱟᱲᱟ ᱟᱠᱟᱱᱟ, ᱢᱤᱫ, ᱵᱟᱨ, ᱯᱮ, ᱯᱩᱱ, ᱵᱟᱵᱚᱱ ᱨᱚᱲ ᱜᱮᱭᱟ ᱛᱚ? ᱢᱚᱬᱮ ᱚᱱᱠᱟ ᱜᱚᱴᱮᱡ, ᱡᱚᱛᱚ, ᱛᱩᱨᱩᱭ ᱦᱳᱭ, ᱜᱚᱴᱮᱡ, ᱦᱳᱭ, ᱛᱩᱨᱩᱭ ᱮᱭᱟᱭ ᱜᱚᱴᱮᱡ᱾ ᱜᱚᱴᱮᱡ᱾ ᱦᱳᱭ᱾ ᱦᱮᱸ? ᱟᱫᱚ ᱚᱱᱠᱟ ᱦᱚᱸ ᱟᱵᱚᱣᱟᱜ ᱯᱟᱲᱦᱟᱣ ᱢᱮᱱᱟᱜᱼᱟ᱾ ᱟᱫᱚ ᱱᱤᱭᱟᱹ ᱟᱵᱚ ᱥᱚᱢᱟᱡᱽ ᱨᱮᱱ ᱦᱚᱲ ᱵᱟᱠᱚ ᱵᱷᱮᱞᱩᱣᱟᱜᱼᱟ᱾ ᱟᱢ ᱜᱚᱜᱚ ᱟᱲᱟᱝ ᱜᱮ ᱵᱟᱢ ᱵᱷᱮᱞᱩᱣᱟᱜᱼᱟ, ᱟᱢ ᱫᱚ ᱜᱚᱜᱚ ᱟᱲᱟᱝ ᱟᱢ ᱵᱷᱮᱞᱩ ᱟᱢᱟ? ᱟᱜᱟᱨ ᱱᱤᱛᱚᱜ ᱟᱢ ᱚᱞ ᱪᱤᱠᱤ ᱛᱮᱢ ᱯᱟᱲᱦᱟᱜ ᱠᱟᱱ ᱠᱷᱟᱡ, ᱛᱚ ᱟᱢᱟᱜ ᱵᱷᱚᱵᱤᱥᱥᱚ ᱢᱤᱫᱴᱮᱱ ᱥᱟᱹᱦᱤ ᱵᱮᱱᱟᱜ ᱛᱟᱢᱟ᱾ ᱱᱤᱛᱚᱜ ᱤᱧ ᱞᱟᱹᱭ ᱢᱮ, ᱮᱠᱡᱟᱢᱯᱚᱞ ᱛᱮ, ᱵᱟᱝᱜᱟᱞ ᱨᱮ ᱚᱞ ᱪᱤᱠᱤ ᱛᱮᱠᱚ ᱯᱟᱲᱦᱟᱜ ᱠᱟᱱᱟ, ᱚᱸᱰᱮ ᱠᱷᱚᱱ ᱱᱚᱠᱨᱤ ᱠᱚ ᱧᱟᱢ ᱮᱫᱟ᱾ ᱟᱨ ᱚᱸᱰᱮ ᱱᱚᱠᱨᱤ ᱠᱟᱛᱮ ᱩᱱᱤ ᱫᱚᱦᱚᱸ ᱱᱚᱠᱨᱤ ᱠᱟᱱᱟ᱾ ᱦᱮᱸ, ᱵᱟᱝᱞᱟ ᱵᱟᱰᱟᱭ ᱜᱮ᱾ ᱦᱮᱸ, ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ ᱯᱮ ᱧᱟᱢᱟ᱾ ᱱᱤᱛᱚᱜ ᱯᱟᱲᱦᱟᱣ ᱠᱟᱛᱮ ᱩᱱᱠᱩ ᱱᱤᱭᱟᱹ ᱯᱨᱚᱛᱷᱚᱢ ᱵᱤᱫᱽᱭᱟᱞᱚᱭ ᱨᱮ, ᱥᱠᱩᱞ ᱨᱮ ᱢᱮᱱᱟᱜ ᱠᱚᱣᱟ ᱯᱳᱥᱴᱤᱝ ᱨᱮ, ᱯᱟᱲᱦᱟᱜ ᱠᱟᱱᱟ᱾ ᱱᱤᱛᱚᱜ ᱦᱚᱸ ᱟᱨ ᱱᱚᱛᱮᱢ ᱧᱮᱞ ᱟᱥᱟᱢ ᱨᱮ, ᱟᱥᱟᱢ ᱨᱮᱠᱚ ᱯᱟᱲᱦᱟᱜ ᱠᱟᱱᱟ᱾ ᱚᱸᱰᱮ ᱱᱤᱛᱚᱜ ᱜᱨᱮᱡᱩᱭᱮᱴ ᱦᱚᱸᱭ ᱯᱟᱥ ᱠᱮᱫᱟ, ᱚᱱᱟ ᱟᱥᱟᱢ ᱥᱚᱨᱠᱟᱨ᱾ ᱦᱮᱸ, ᱚᱸᱰᱮᱢ ᱯᱟᱲᱦᱟᱣ ᱞᱮᱱᱠᱷᱟᱱ ᱟᱢᱟᱜ ᱟᱲᱟᱝ ᱛᱮ, ᱛᱚ ᱩᱥᱟᱹᱨᱟ ᱛᱮ ᱟᱢᱨᱮᱱ ᱜᱤᱫᱽᱨᱟᱹ ᱦᱚᱸ ᱩᱥᱟᱹᱨᱟ ᱵᱩᱡᱷᱟᱹᱣ ᱜᱚᱫᱟ᱾ ᱱᱤᱭᱟᱹ ᱫᱚ ᱚᱛ, ᱱᱤᱭᱟᱹ ᱫᱚ ᱚ ᱠᱟᱱᱟ, ᱱᱤᱭᱟᱹ ᱫᱚ ᱚᱛ ᱠᱟᱱᱟ᱾ ᱚᱛ ᱵᱟᱭ ᱵᱩᱡᱷᱟᱹᱣ ᱫᱟ? ᱚᱛ ᱫᱚ ᱱᱚᱜᱼᱚᱭ ᱚᱛ ᱦᱟᱥᱟ᱾ ᱦᱮᱸ, ᱵᱩᱡᱷᱟᱹᱣ ᱠᱟᱱᱟ᱾ ᱦᱮᱸ, ᱥᱤᱢᱯᱚᱞ ᱠᱟᱱᱟ᱾ ᱵᱩᱡᱷᱟᱹᱣ ᱞᱟᱹᱜᱤᱫ ᱫᱚ ᱠᱟᱱᱟ᱾ ᱦᱳᱭ, ᱡᱚᱛᱚ ᱢᱮᱱᱟᱜᱼᱟ᱾ ᱱᱚᱜᱼᱚᱭ ᱛᱚ ᱢᱮᱱᱟᱜᱼᱟ, ᱱᱚᱜᱼᱚᱭ ᱚᱱᱟ ᱛᱚ, ᱛᱟ, ᱛᱤ᱾ ᱪᱮᱫ ᱞᱮᱠᱟ ᱪᱮᱛᱟᱱ ᱚᱱᱟ ᱛᱚ, ᱛᱚ᱾ ᱦᱳᱭ, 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 ᱡᱚᱛᱚ ᱦᱟᱹᱥᱤ ᱠᱟᱹᱥᱤ ᱡᱚᱛᱚ ᱢᱮᱱᱟᱜᱼᱟ᱾ ᱟᱨ ᱚᱱᱮ ᱚᱱᱠᱟ ᱞᱮᱠᱟᱛᱮ ᱡᱚᱛᱚ ᱚᱞ ᱢᱮᱱᱟᱜᱼᱟ, ᱯᱟᱲᱦᱟᱣ ᱢᱮᱱᱟᱜᱼᱟ, ᱞᱮᱠᱤᱱ ᱚᱠᱚᱭᱴᱟᱜ ᱦᱚᱸ ᱯᱟᱲᱦᱟᱣ ᱵᱟᱠᱚ ᱠᱩᱥᱤᱭᱟᱫᱟ᱾ ᱱᱤᱭᱟᱹ ᱯᱟᱲᱦᱟᱣ ᱡᱟᱹᱨᱩᱨᱤ ᱠᱟᱱ ᱛᱟᱵᱚᱱᱟ᱾ ᱜᱚᱜᱚ ᱟᱲᱟᱝ ᱠᱟᱱᱟ᱾ ᱜᱚᱜᱚ ᱟᱲᱟᱝ ᱜᱮ ᱵᱟᱢ ᱟᱢ ᱟᱯᱱᱟᱨᱟ, ᱛᱚ ᱪᱮᱫ ᱮᱢ ᱟᱯᱱᱟᱨᱟ? ᱟᱵᱚᱣᱟᱜ ᱵᱷᱟᱥᱟ ᱠᱟᱱᱟ, ᱥᱮ ᱟᱵᱚ ᱟᱲᱟᱝ ᱛᱮᱵᱚᱱ ᱨᱚᱲ ᱫᱟᱲᱮᱭᱟᱜᱼᱟ ᱱᱤᱭᱟᱹ ᱫᱚ᱾ ᱟᱫᱚ ᱚᱱᱟᱛᱮ ᱯᱟᱲᱦᱟᱣ ᱨᱮᱱᱟᱜ ᱠᱩᱥᱤᱥᱟ᱾ ᱦᱮᱸ᱾ ᱪᱮᱫᱟᱜ ᱵᱟᱢ, ᱱᱤᱛᱚᱜ ᱯᱟᱲᱦᱟᱣ ᱠᱟᱱ ᱠᱷᱟᱡ ᱵᱟᱝ ᱞᱟᱹᱭᱟ ᱡᱮ ᱱᱤᱛᱚᱜ ᱟᱢ ᱡᱩᱫᱤ ᱩᱱᱠᱩ ᱵᱟᱹᱵᱩ ᱛᱟᱠᱚ ᱯᱟᱲᱦᱟᱣ ᱞᱮᱱᱠᱷᱟᱡ, ᱦᱤᱡᱩᱜ ᱠᱟᱱ ᱵᱷᱚᱵᱤᱥᱥᱚ ᱨᱮ ᱱᱚᱰᱮ ᱵᱤᱦᱟᱨ ᱦᱚᱸ ᱯᱟᱥ ᱫᱟᱲᱮᱭᱟᱜ ᱠᱟᱱᱟ᱾ ᱟᱫᱚ ᱱᱚᱰᱮ ᱜᱮ ᱵᱟᱠᱚ ᱯᱟᱲᱦᱟᱣ ᱠᱟᱱᱟ᱾ ᱟᱨ ᱰᱟᱠᱛᱟᱨ, ᱥᱚᱨᱤ, ᱱᱩᱠᱩ ᱢᱟᱥᱴᱟᱨ ᱠᱚ ᱚᱠᱟ ᱠᱷᱚᱡ ᱠᱚ ᱟᱹᱜᱩ ᱠᱚᱣᱟ ᱠᱚ? ᱵᱟᱦᱨᱮ ᱠᱷᱚᱡ ᱠᱚ ᱦᱤᱡᱩᱜᱼᱟ᱾ ᱵᱟᱦᱨᱮ ᱠᱷᱚᱡ ᱠᱚ ᱦᱤᱡᱩᱜᱼᱟ᱾ ᱱᱚᱰᱮ ᱢᱟ ᱚᱞ ᱯᱟᱲᱦᱟᱣ ᱜᱮ ᱵᱟᱹᱱᱩᱜ ᱠᱚ᱾ ᱱᱚᱰᱮ ᱦᱚᱸ ᱢᱮᱱᱟᱜ ᱠᱚ ᱚᱞ ᱯᱟᱲᱦᱟᱣ, ᱞᱮᱠᱤᱱ ᱵᱟᱦᱟᱨ ᱛᱮᱠᱚ ᱪᱟᱞᱟᱜᱼᱟ᱾ ᱱᱚᱰᱮ ᱠᱚᱫᱚ ᱯᱳᱥᱴᱤᱝ ᱮᱴᱟᱜ ᱨᱮ ᱢᱮᱱᱟᱜᱼᱟ᱾ ᱵᱟᱝ, ᱵᱟᱝ, ᱤᱧ ᱫᱩᱧ ᱢᱮᱱᱫᱟ, ᱡᱤᱛᱱᱟ ᱵᱮ ᱱᱚᱰᱮ ᱱᱚᱜᱼᱚᱭ ᱥᱤᱠᱥᱚᱠ, ᱥᱤᱠᱥᱤᱛ ᱢᱮᱱᱟᱜ ᱵᱟᱦᱟᱞᱤ ᱞᱟᱹᱜᱤᱫ ᱠᱚ, ᱟᱜᱟᱨ ᱱᱚᱰᱮ ᱯᱟᱥ ᱞᱮᱱᱠᱷᱟᱱ, ᱵᱟᱦᱟᱞᱤ ᱞᱟᱹᱜᱤᱫ ᱵᱟᱦᱨᱮ ᱠᱷᱚᱱ ᱠᱚ ᱟᱹᱜᱩ ᱠᱚᱣᱟ᱾ ᱟᱢᱟᱜ ᱚᱞᱚᱜ ᱯᱟᱲᱦᱟᱣ ᱵᱟᱢ ᱵᱟᱲᱟᱭ, ᱚᱞ ᱪᱤᱠᱤ ᱫᱚ ᱵᱟᱢ ᱵᱟᱲᱟᱭ᱾ ᱟᱫᱚ ᱚᱠᱟ ᱠᱷᱚᱡ, ᱵᱟᱦᱨᱮ ᱠᱷᱚᱡ ᱜᱮ ᱵᱟᱝ ᱦᱤᱡᱩᱜᱼᱟ? ᱛᱚᱵᱮ ᱟᱫᱚ ᱚᱱᱟᱛᱮ ᱯᱟᱲᱦᱟᱜ ᱫᱚ ᱯᱟᱲᱦᱟᱣᱟ, ᱥᱤᱢᱯᱚᱞ ᱜᱮᱭᱟ ᱯᱟᱲᱦᱟᱣ᱾ ᱵᱟᱝ, ᱵᱟᱝ, ᱱᱤᱭᱟᱹ ᱠᱚᱫᱚ ᱵᱟᱰᱟᱭ ᱧᱚᱜ ᱜᱮᱭᱟ, ᱵᱟᱝ ᱢᱮᱱ ᱱᱚᱜᱼᱚᱭ ᱱᱤᱛᱚᱜ ᱱᱚᱜᱼᱚᱭ ᱱᱤᱭᱟᱹ ᱵᱮᱜᱽ ᱞᱟᱹᱭ ᱛᱮᱞᱮ ᱦᱮᱡ ᱟᱠᱟᱱᱟ, ᱵᱚᱥ ᱨᱮ ᱵᱚᱞᱮ ᱱᱤᱭᱟᱹ ᱵᱚᱞᱮ ᱟᱹᱠᱷᱨᱤᱧᱚᱜᱼᱟ, ᱥᱮ ᱠᱩᱪᱷᱩ ᱦᱚᱲ ᱥᱚᱢᱡᱷᱟᱣ ᱠᱚᱣᱟ, ᱵᱩᱡᱷᱟᱹᱣ ᱠᱟᱛᱮᱫ, ᱱᱤᱭᱟᱹ ᱞᱟᱹᱭ ᱟᱠᱚᱣᱟ, ᱚᱞ ᱪᱤᱠᱤ ᱠᱟᱱᱟ, ᱟᱨ ᱱᱤᱭᱟᱹ ᱟᱵᱚ ᱜᱚᱜᱚ ᱟᱲᱟᱝ ᱛᱮᱵᱚᱱ ᱯᱟᱲᱦᱟᱜ ᱟᱵᱚᱱ, ᱟᱵᱚᱱ ᱥᱤᱠᱷᱱᱟᱹᱛᱚᱜᱼᱟ᱾ ᱞᱮᱠᱤᱱ ᱚᱠᱚᱭ ᱜᱮ ᱵᱟᱠᱚ ᱨᱮᱵᱮᱱᱚᱜ ᱠᱟᱱᱟ᱾ ᱤᱧ ᱦᱟᱱᱛᱮ ᱱᱤᱭᱟᱹ ᱯᱷᱟᱞᱠᱟ ᱠᱷᱚᱱ ᱱᱚᱛᱮᱧ ᱛᱟᱵ ᱮᱱᱟ ᱵᱟᱝ, ᱦᱟᱱᱛᱮ ᱠᱚ ᱨᱮᱵᱮᱱᱚᱜ ᱠᱟᱱᱟ, ᱨᱮᱸᱜᱮᱡ ᱢᱮᱱᱟᱜ ᱛᱟᱠᱚᱣᱟ᱾ ᱚᱱᱟ ᱠᱟᱴᱷᱤᱭᱟᱹᱨ, ᱚᱱᱛᱮ ᱠᱟᱴᱷᱤᱭᱟᱹᱨ ᱡᱮᱞᱟ, ᱚᱱᱛᱮ ᱨᱮᱸᱜᱮᱡ ᱢᱮᱱᱟᱜ ᱛᱟᱠᱚᱣᱟ᱾ ᱡᱚ ᱯᱷᱟᱞᱠᱟ ᱱᱚᱛᱮᱧ ᱛᱟᱵ ᱮᱱᱟ, ᱯᱩᱨᱩᱞᱤᱭᱟᱹᱧ ᱵᱚᱞᱚᱭᱮᱱᱟ, ᱱᱚᱛᱮ ᱫᱚ ᱠᱳᱭ ᱨᱮᱥᱯᱚᱱᱥ ᱵᱟᱝ ᱦᱤᱡᱩᱜ ᱠᱟᱱᱟ᱾ ᱟᱨ ᱚᱱᱟ ᱚᱱᱛᱮ, ᱚᱱᱟ ᱯᱷᱟᱞᱠᱟ ᱥᱮᱫ ᱢᱤᱫᱴᱮᱱ ᱟᱛᱳ ᱞᱮ ᱪᱟᱞᱟᱣ, ᱱᱚᱰᱮ ᱯᱮ ᱠᱤᱛᱟᱹᱵ ᱠᱚ ᱦᱟᱛᱟᱣ ᱠᱮᱫᱟ, ᱠᱮᱞᱮᱱᱰᱟᱨ ᱠᱚ ᱦᱟᱛᱟᱣ ᱠᱮᱫᱟ, ᱡᱚᱛᱚ ᱠᱚ ᱦᱟᱛᱟᱣ ᱠᱮᱫᱟ᱾ ᱦᱮᱸ, ᱤᱱᱟᱹ ᱠᱟᱛᱷᱟ ᱠᱟᱱᱟ᱾ ᱟᱵᱚ, ᱤᱧ ᱢᱮᱛᱟᱣ ᱯᱮᱭᱟ, ᱡᱮᱛᱟ ᱯᱮ ᱧᱮᱞᱮᱫ ᱠᱟᱱᱟ ᱵᱷᱤᱰᱤᱭᱳ ᱠᱷᱟᱡ, ᱚᱞ ᱪᱤᱠᱤ ᱛᱮ ᱯᱟᱲᱦᱟᱜ ᱛᱟᱵᱚᱱ ᱯᱮ᱾ ᱱᱤᱭᱟᱹ ᱠᱟᱱ ᱜᱮᱭᱟ, ᱯᱚᱱᱰᱤᱛ ᱨᱚᱜᱷᱩᱱᱟᱛᱷ ᱢᱮᱱ ᱠᱟᱫᱟ, ᱚᱞ ᱢᱮᱱᱟᱜ ᱛᱟᱢᱟ, ᱨᱚᱲ ᱦᱮᱱᱟᱜ ᱛᱟᱢᱟ, ᱫᱷᱚᱨᱚᱢ ᱟᱫ ᱞᱮ ᱦᱚᱸ ᱟᱢ ᱦᱚᱸᱢ ᱟᱫᱚᱜ᱾ ᱛᱤᱱᱟᱹᱜ ᱢᱚᱡᱽ ᱠᱟᱛᱷᱟᱭ ᱨᱚᱲ ᱠᱟᱫᱟ᱾ ᱟᱹᱰᱤ ᱢᱚᱡᱽ ᱠᱟᱛᱷᱟᱭ ᱨᱚᱲ ᱠᱟᱫᱟ᱾ ᱞᱮᱠᱤᱱ ᱟᱵᱚ ᱱᱤᱭᱟᱹ ᱜᱮᱵᱚᱱ, ᱚᱱᱟ ᱠᱟᱛᱷᱟ ᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱦᱮᱸ ᱛᱚ᱾ ᱢᱟ ᱛᱚᱵᱮ, ᱟᱯᱮ ᱯᱟᱥᱮᱡ ᱡᱟᱦᱟᱱᱟᱜ ᱨᱚᱲ ᱜᱟᱹᱞᱛᱤ ᱠᱮᱫᱟ? ᱵᱟᱝ ᱛᱚ᱾ ᱟᱹᱰᱤ ᱢᱚᱡᱽ ᱠᱟᱛᱷᱟ, ᱟᱨ ᱱᱟᱯᱟᱭ ᱠᱟᱛᱷᱟ ᱠᱟᱱ ᱜᱮᱭᱟ ᱱᱤᱭᱟᱹ ᱫᱚ᱾ ᱦᱳᱭ᱾ ᱥᱟᱱᱟᱢ ᱦᱚᱲ ᱜᱮ ᱱᱤᱭᱟᱹ ᱫᱚ ᱟᱨᱦᱚᱸ ᱵᱚᱞᱮ ᱥᱟᱸᱫᱮᱥ ᱮᱢᱟ ᱠᱚᱣᱟ, ᱵᱚᱞᱮ ᱪᱮᱫᱟᱜ ᱵᱚᱞᱮ ᱟᱵᱚᱣᱟᱜ ᱟᱲᱟᱝ, ᱟᱵᱚᱣᱟᱜ ᱤᱭᱟᱹ ᱵᱟᱵᱚᱱ ᱯᱟᱲᱦᱟᱜᱼᱟ? ᱦᱮᱸ? ᱯᱟᱲᱦᱟᱜ ᱯᱮ᱾ ᱱᱤᱭᱟᱹ ᱫᱚ ᱢᱮᱱ ᱞᱮᱠᱷᱟᱡ ᱵᱟᱝ, ᱢᱤᱫ ᱦᱟᱯᱛᱟ ᱨᱮᱦᱚᱸ ᱭᱟ ᱢᱤᱫ ᱥᱚᱯᱛᱟ ᱨᱮᱦᱚᱸ ᱫᱤᱢᱟᱜᱽ ᱮᱢ ᱞᱟᱜᱟᱣ ᱞᱮᱠᱷᱟᱱ ᱪᱮᱫ ᱫᱟᱲᱮᱭᱟᱜᱼᱟ᱾ ᱟᱡᱠᱟᱞ ᱢᱟᱱᱣᱟ ᱠᱷᱚᱡ ᱜᱮ ᱛᱷᱚᱨ ᱥᱟᱱᱟᱢᱟᱜ ᱦᱩᱭ ᱠᱟᱱᱟ᱾ ᱵᱟᱠᱷᱟᱡ ᱫᱚ᱾ ᱦᱮᱸ, ᱟᱨ ᱵᱟᱢ ᱠᱳᱥᱤᱥᱟ, ᱪᱮᱫᱟᱜ ᱵᱟᱢ ᱠᱳᱥᱤᱥᱟ? ᱪᱮᱫ ᱮᱢ ᱪᱤᱠᱟᱹᱭᱟ ᱟᱢ? ᱚᱸᱰᱮ ᱠᱚᱞᱚᱢ ᱞᱮᱵᱮᱫ ᱠᱟᱱᱟ, ᱠᱚᱞᱚᱢ ᱭᱟ᱾ ᱦᱳᱭ, ᱟᱫᱚ ᱚᱱᱟᱛᱮ ᱢᱟ ᱛᱚᱵᱮ, ᱟᱪᱪᱷᱟ, ᱡᱟᱦᱟᱸᱭ ᱨᱚᱲ ᱵᱟᱹᱲᱤᱡ ᱠᱮᱫ ᱠᱷᱟᱡ ᱫᱚ ᱤᱠᱟᱹᱧ ᱠᱷᱚᱡᱚᱜᱼᱟ᱾ ᱵᱟᱹᱲᱤᱡ ᱜᱮ ᱥᱟᱣᱟᱞ ᱜᱮ ᱵᱟᱹᱱᱩᱜᱼᱟ ᱯᱟᱭᱫᱟ᱾ ᱟᱪᱪᱷᱟ, ᱴᱷᱤᱠ᱾ ᱥᱟᱹᱦᱤ ᱠᱟᱛᱷᱟ ᱠᱟᱱᱟ᱾